ᱢᱚᱡᱽ ᱛᱮ ᱵᱷᱤᱰᱤᱭᱳ ᱵᱮᱱᱟᱣ, ᱢᱚᱡᱽ ᱛᱮᱢ ᱠᱮᱢᱮᱨᱟ᱾ ᱜᱚᱴᱟᱢ ᱠᱮᱢᱮᱨᱟ ᱦᱚᱪᱚ ᱞᱮᱫᱟ᱾ ᱡᱟ ᱴᱟᱺᱰᱤ ᱛᱮ ᱵᱤᱱᱤ ᱞᱟᱸᱜᱟ ᱪᱟᱵᱟᱭᱮᱱ ᱛᱟᱞᱮᱭᱟ ᱟᱞᱮ᱾ ᱵᱤᱱᱤ, ᱵᱤᱱᱤ, ᱵᱤᱱᱤ᱾ ᱵᱤᱱᱤ᱾ ᱥᱟᱵ, ᱥᱟᱵ, ᱥᱟᱵ᱾ ᱟᱨᱮ ᱪᱟᱸᱫᱚ᱾ ᱢᱟ, ᱢᱟᱨᱟᱝ ᱛᱮᱫᱟ, ᱢᱟ᱾ ᱢᱟ, ᱢᱟ, ᱯᱟᱠᱟᱲ ᱞᱮ᱾ ᱟᱨᱮ᱾ ᱢᱚᱡᱽ ᱛᱮ, ᱢᱚᱡᱽ ᱛᱮ ᱥᱟᱵ ᱯᱮ, ᱟᱨᱮ᱾ ᱡᱟᱭ, ᱡᱟᱭ, ᱪᱮ, ᱟᱹᱰᱤ, ᱟᱭ, ᱟᱭ᱾ ᱡᱚᱨᱚ ᱠᱟᱞᱟ᱾ ᱢᱟᱢᱟ ᱞᱟᱸᱜᱟ ᱪᱟᱵᱟᱭᱮᱱ ᱛᱟᱞᱮᱭᱟ᱾ ᱦᱟᱭ ᱨᱮ, ᱟᱞᱮ ᱨᱮᱱ ᱫᱚ ᱱᱚᱰᱮ ᱴᱟᱺᱰᱤ ᱛᱮ ᱠᱮᱫᱟ᱾ ᱯᱟᱨᱠᱚᱢ ᱛᱮᱠᱚ ᱟᱹᱜᱩ ᱠᱮᱫᱮᱭᱟᱭ, ᱡᱚᱨᱚ ᱠᱮᱫᱟ᱾ ᱳᱭ ᱵᱤᱱᱤ, ᱵᱤᱱᱤ, ᱤᱨᱮᱢ, ᱤᱨᱮᱢ᱾ ᱜᱚᱴᱟ ᱜᱩᱴᱷᱤ ᱛᱮ ᱡᱚᱨᱚᱭᱮᱱ ᱛᱟᱭᱟ ᱴᱤᱯᱩ᱾ ᱵᱤᱱᱤ ᱛᱮᱠᱚ ᱴᱷᱟᱣᱟᱨ ᱫᱤ ᱠᱟᱱᱟ, ᱱᱮ ᱦᱚᱸ ᱵᱟᱝ ᱦᱩᱭᱩᱜ ᱠᱟᱱ ᱛᱟᱭᱟ ᱦᱚ᱾ ᱦᱟᱭ ᱨᱮ, ᱡᱟᱸᱜᱟ ᱠᱚ ᱜᱮᱫ ᱮᱫ ᱛᱟᱭᱟ ᱦᱚ᱾ ᱩᱥᱟᱹᱨᱟ ᱜᱚᱞ ᱢᱮ, ᱵᱟᱯ ᱨᱮ᱾ ᱤᱱᱟᱹ ᱠᱟᱡᱟᱠ ᱜᱮᱫ ᱫᱚ ᱵᱟᱞᱮ ᱠᱩᱥᱤᱭᱟᱜ᱾ ᱮᱭ, ᱜᱮᱫ ᱞᱟᱹᱜᱤᱫ ᱵᱮᱱ ᱟᱹᱜᱩ ᱠᱟᱫᱮᱭᱟ ᱵᱮᱱ ᱫᱚ? ᱰᱟᱠᱛᱟᱨ ᱢᱟ ᱤᱭᱟᱹ ᱛᱟᱞᱮ, ᱟᱨ ᱪᱮᱫᱟᱜ ᱮᱢ ᱜᱮᱫᱮ ᱠᱟᱱᱟ? ᱟᱨᱮ᱾ ᱤᱭᱟᱹ ᱟᱨᱮ᱾ ᱤᱧᱡᱮᱠᱥᱚᱱ, ᱟᱨᱮ ᱤᱧᱡᱮᱠᱥᱚᱱ ᱞᱟᱜᱟᱣ ᱛᱟᱞᱮ ᱜᱮᱭᱟ᱾ ᱮᱭ ᱵᱩᱲᱦᱤ, ᱱᱟᱣᱟ ᱟᱲᱮ ᱪᱟᱞᱟᱜ ᱢᱮ, ᱱᱟᱣᱟ᱾ ᱠᱮᱢᱮᱨᱟᱭ ᱢᱮ ᱥᱮ, ᱚᱱᱛᱮ ᱠᱷᱚᱡ ᱠᱮᱢᱮᱨᱟᱭ ᱢᱮ᱾ ᱱᱚᱰᱮ ᱦᱚᱲ ᱠᱚ ᱧᱮᱞ ᱧᱟᱢᱚᱜ, ᱵᱷᱤᱰᱤᱭᱳ ᱵᱮᱱᱟᱣ ᱠᱮᱢᱮᱨᱟ ᱢᱮ᱾ ᱟᱠᱟ, ᱟᱠᱟ, ᱛᱷᱤᱨ ᱢᱮ, ᱛᱷᱤᱨ ᱢᱮ, ᱟᱠᱟ, ᱛᱷᱤᱨ ᱢᱮ, ᱡᱚᱛᱚ ᱮᱠᱫᱚᱢ᱾ ᱪᱟᱵᱟᱜ ᱛᱟᱢᱟ᱾ ᱡᱚᱛᱚ ᱪᱟᱵᱟᱜ ᱛᱟᱢᱟ, ᱵᱚᱱᱫᱚ ᱩᱛᱟᱹᱨᱚᱜᱼᱟ᱾ ᱟᱭ ᱜᱚ, ᱛᱩᱫ ᱪᱟᱞᱟᱣ᱾ ᱦᱟᱯᱮ, ᱦᱟᱯᱮ, ᱦᱟᱯᱮ᱾ ᱟᱵᱟᱨ, ᱟᱵᱟᱨ, ᱟᱵᱟᱨ᱾ ᱱᱚᱣᱟ, ᱱᱚᱣᱟ᱾ ᱮ, ᱴᱚᱠᱟᱭᱟ, ᱮ, ᱴᱚᱠᱟᱭᱟ᱾ ᱟᱭᱳ ᱜᱚ᱾ ᱟᱨᱮ, ᱪᱮᱫ ᱞᱮᱠᱟ ᱪᱚᱧ ᱧᱮᱞ ᱫᱟ ᱤᱧ ᱫᱚ᱾ ᱫᱟᱫᱟ, ᱪᱚᱨᱚᱡ ᱛᱮᱜᱮ ᱢᱮᱱᱟᱜ ᱛᱟᱢᱟ ᱥᱮ ᱪᱮᱫ? ᱢᱟ ᱰᱟᱠᱛᱟᱨ ᱩᱥᱟᱹᱨᱟ ᱢᱮ᱾ ᱟᱹᱰᱤ ᱨᱟᱸᱜᱟᱣ ᱴᱩᱱᱴᱤᱜ ᱠᱟᱱ ᱛᱟᱭᱟ ᱫᱤᱫᱤᱢᱩᱱᱤ᱾ ᱪᱮᱫ ᱞᱮᱠᱟ ᱱᱚᱝᱠᱟ ᱫᱚ? ᱳᱭ, 2 ᱥᱚᱯᱛᱟ ᱜᱟᱱ ᱦᱩᱭᱱᱟ, ᱤᱡ ᱤᱡ ᱛᱮ ᱧᱮᱞ ᱢᱮ᱾ ᱟᱨᱮ, ᱥᱟᱱᱟᱢ ᱤᱧᱟᱹᱜ ᱰᱟᱯᱮ ᱪᱟᱵᱟᱭᱮᱱ ᱛᱟᱭᱟ᱾ ᱩᱱᱤ ᱡᱚᱢ ᱞᱮᱫᱟ ᱢᱤᱫ ᱫᱤᱱ᱾ ᱤᱱᱟᱹ ᱯᱚᱨ ᱠᱷᱟᱡ ᱜᱮ ᱯᱟᱲᱟᱭ ᱯᱟᱲᱟᱭ ᱤᱡ ᱠᱮᱫᱟ᱾ ᱛᱟᱨᱯᱚᱨᱮ ᱫᱟᱹᱞ ᱩᱛᱩᱭ ᱡᱚᱢ ᱠᱮᱫᱟ, ᱤᱱᱟᱹ ᱵᱟᱭ ᱦᱟᱡᱟᱢ ᱞᱮᱫᱟ᱾ ᱚᱱᱟᱛᱮ ᱥᱟᱱᱟᱢ ᱫᱟᱹᱞ ᱫᱟᱹᱞ ᱵᱟᱯᱞᱟ ᱚᱲᱟᱜ ᱮ ᱥᱮᱱ ᱞᱮᱱᱟ, ᱢᱮᱱ ᱫᱟᱞᱮ ᱢᱚᱡᱽ ᱜᱮ ᱛᱟᱦᱮᱸ ᱠᱟᱱᱟ᱾ ᱪᱤᱪᱲᱟ ᱛᱮ ᱱᱤᱭᱟᱹ ᱫᱚᱭ ᱯᱟᱬᱮ ᱠᱮᱫᱟ ᱦᱚ᱾ ᱵᱟᱹᱵᱩ, ᱵᱩᱥᱩᱜ ᱟᱢ᱾ ᱫᱟᱫᱟ, ᱵᱩᱥᱩᱜ ᱟᱢ, ᱵᱩᱥᱩᱜ ᱟᱢ, ᱵᱩᱥᱩᱜ ᱟᱢ᱾ ᱛᱟᱨᱯᱚᱨᱮ ᱥᱟᱹᱲᱤᱢ ᱞᱮ ᱫᱟᱵ ᱢᱮᱭᱟ᱾ ᱵᱩᱥᱩᱜ ᱟᱢ᱾ ᱟᱨ ᱥᱟᱹᱲᱤᱢ ᱞᱮ ᱫᱟᱵ ᱢᱮᱭᱟ᱾ ᱟᱵᱲᱮ, ᱚᱠᱚᱭᱟᱜ ᱯᱷᱳᱱ ᱠᱟᱱᱟ? ᱟᱞᱚᱢ ᱪᱟᱞᱟᱜᱼᱟ᱾ ᱳᱭ, ᱴᱚᱠᱟᱭᱮ᱾ ᱴᱚᱠᱟᱭᱮ᱾ ᱡᱩᱢᱩᱱᱟ? ᱩᱱᱤ ᱱᱟ, ᱩᱱᱤ ᱫᱚ᱾ ᱚᱠᱟᱨᱮ ᱡᱩᱢᱩᱱᱟ ᱨᱮ? ᱴᱚᱠᱟᱭᱮ᱾ ᱟᱵᱲᱮ᱾ ᱚᱠᱟᱨᱮᱱ ᱡᱩᱢᱩᱱᱟ? ᱚᱠᱟᱨᱮᱱ ᱡᱩᱢᱩᱱᱟ? ᱪᱮᱫᱟᱜ ᱚᱱᱟ ᱪᱚᱠᱥᱟ ᱯᱚᱛᱨᱚ ᱨᱮ ᱢᱟ ᱥᱤᱥᱴᱟᱨ ᱜᱮ ᱪᱮᱫ ᱯᱮ ᱢᱮᱛᱟᱣ ᱠᱟᱱᱟ ᱦᱟᱨᱮ ᱪᱟᱸᱫᱳ? ᱚ᱾ ᱢᱚᱡᱽ ᱛᱮ ᱜᱚᱴᱟ ᱠᱮᱢᱮᱨᱟ᱾ ᱡᱩᱢᱩᱱᱟ ᱟᱲᱟᱜ ᱠᱟᱱᱟ? ᱥᱟᱠᱟᱢ ᱡᱚᱢ ᱛᱮ᱾ ᱠᱩᱞ ᱦᱚᱪᱚᱧᱟᱢ, ᱦᱮᱸ ᱵᱩᱲᱦᱤ? ᱦᱮᱸ, ᱟᱫᱚ ᱜᱚᱴᱟ ᱠᱮᱢᱮᱨᱟ᱾ ᱚᱠᱟ ᱦᱟᱱᱛᱮ ᱦᱚᱸ? ᱯᱟᱣᱟᱨ ᱢᱮ ᱟᱨ ᱠᱮᱢᱮᱨᱟ᱾ ᱡᱚᱢ ᱛᱮ᱾ ᱧᱮᱞ ᱧᱟᱢᱚᱜ ᱠᱟᱱ ᱫᱚ ᱯᱩᱨᱟᱹ᱾ ᱪᱤᱰᱤᱨ ᱠᱮᱫᱟ᱾ ᱜᱚᱴᱟ ᱠᱮᱢᱮᱨᱟ ᱟᱹᱪᱩᱨ ᱢᱮ, ᱜᱚᱴᱟ᱾ ᱦᱟᱱᱟ ᱠᱚᱨᱮ? ᱴᱚᱠᱟ ᱵᱮᱱ ᱢᱮᱛᱟ, ᱵᱟᱠᱷᱟᱡ ᱟᱵᱮᱱ ᱞᱟᱝ ᱚᱲᱮᱡ ᱵᱮᱱᱟ᱾ ᱢᱚᱡᱽ ᱛᱮ ᱟᱬᱜᱚᱢ ᱥᱟᱵ ᱵᱮᱱ ᱱᱤᱛᱚᱜ ᱫᱚ᱾ Saline, saline, saline. ᱟᱵᱲᱮ ᱠᱩᱞ ᱟᱢ ᱦᱮᱨᱮ᱾ ᱩᱱᱤ ᱫᱟᱨᱮ᱾ ᱪᱤᱰᱤᱨ ᱠᱚ ᱥᱟᱯᱷᱟᱭ᱾ ᱪᱤᱰᱤᱨ ᱠᱚ ᱢᱚᱡᱽ ᱛᱮ ᱥᱟᱯᱷᱟᱭ ᱛᱟᱞᱮ ᱯᱮ᱾ ᱪᱤᱠᱟᱹᱭᱮᱱᱟ? ᱫᱮᱭᱟ᱾ ᱫᱮᱞᱟ, ᱫᱮᱞᱟ, ᱦᱩᱭᱱᱟ᱾ ᱦᱩᱭᱱᱟ, ᱦᱩᱭᱱᱟ, ᱫᱮᱞᱟ᱾ ᱫᱮᱞᱟ, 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 ᱦᱩᱭᱱᱟ᱾ ᱦᱟᱭ ᱨᱮ, ᱱᱤᱛᱚᱜ ᱫᱚᱯᱮ ᱪᱤᱠᱟ ᱠᱮᱫᱮ ᱛᱟᱞᱮ? ᱦᱟᱭ, ᱦᱟᱭ, ᱦᱟᱭ᱾ ᱵᱩᱜᱤ ᱛᱮ ᱧᱤᱣᱤ ᱨᱮ ᱯᱮ ᱨᱮᱦᱚᱸ, ᱦᱟᱭ, ᱦᱟᱭ, ᱦᱟᱭ᱾ ᱩᱵᱷᱤ ᱢᱟ ᱨᱟᱜ ᱞᱟᱸᱜᱟ ᱪᱟᱵᱟᱭᱮᱱ᱾ ᱩᱵᱷᱤ? ᱮᱠᱟᱞᱛᱮ, ᱮᱴᱟᱜ ᱨᱮ, ᱮᱴᱟᱜ ᱨᱮ, ᱮᱴᱟᱜ ᱨᱮ᱾ ᱥᱟᱥᱟᱝ ᱥᱟᱥᱟᱝ ᱵᱮᱨᱮᱞ ᱵᱮᱨᱮᱞ ᱧᱮᱞᱚᱜ ᱠᱟᱱᱟ, ᱟᱨ ᱠᱚ ᱥᱟᱯᱷᱟ ᱠᱮᱫ ᱛᱟᱭᱟ᱾ ᱦᱟᱭ, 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 ᱦᱟᱭ᱾ ᱤᱱᱟᱹ ᱫᱤᱱ ᱡᱚᱱᱰᱨᱟ ᱜᱚᱰᱟᱭ ᱛᱟᱦᱮᱸ ᱠᱟᱱᱟ, ᱢᱚᱡᱽ ᱜᱮ ᱛᱟᱦᱮᱸ ᱠᱟᱱᱟ, ᱚᱱᱟ ᱠᱚᱭ ᱯᱩ ᱵᱟᱲᱟᱭᱮᱫ ᱛᱟᱦᱮᱱᱟ᱾ ᱱᱤᱛᱚᱜ ᱢᱟ ᱢᱮᱫ ᱠᱚ ᱪᱚᱥᱢᱟ ᱠᱮᱫ ᱛᱟᱭᱟ᱾ ᱦᱟᱭ, ᱦᱟᱭ, ᱦᱟᱭ᱾ ᱦᱟᱭ ᱨᱮ, ᱜᱟᱹᱰᱤ ᱠᱚᱢ ᱪᱟᱞᱟᱣ ᱵᱟᱲᱟᱭᱮᱫ ᱛᱟᱦᱮᱱᱟ᱾ ᱦᱟᱭ, ᱦᱟᱭ, ᱦᱟᱭ᱾ ᱮᱴᱟᱜ ᱨᱮ ᱡᱚᱥ ᱠᱟᱱ ᱫᱚ, ᱮᱴᱟᱜ ᱨᱮ, ᱮᱴᱟᱜ ᱨᱮ᱾ ᱦᱟᱭ ᱨᱮ, ᱱᱚᱛᱮ, ᱱᱚᱛᱮ, ᱱᱚᱛᱮ᱾ ᱢᱚᱡᱽ ᱜᱮ ᱵᱟᱭᱤᱠ ᱛᱮ ᱤᱫᱤ ᱫᱤᱧ ᱛᱟᱦᱮᱱᱚᱜᱼᱟ᱾ ᱦᱟᱭ, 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 ᱦᱟᱭ᱾ ᱟᱨᱮ ᱫᱟᱫᱟ᱾ ᱵᱚᱞ ᱠᱚᱧ ᱜᱟᱛᱮᱜ ᱠᱟᱱ ᱛᱟᱦᱮᱱᱚᱜᱼᱟ᱾ ᱵᱚᱦᱚᱜ ᱠᱚᱨᱮ ᱫᱟᱜ ᱫᱩᱞᱟᱭ ᱯᱮ ᱥᱮ, ᱴᱷᱟᱱᱰᱟᱜ ᱠᱟᱱᱟ᱾ ᱵᱚᱦᱚᱜ ᱠᱚᱨᱮ, ᱵᱚᱦᱚᱜ ᱠᱚᱨᱮ᱾ ᱴᱷᱤᱠᱟᱹᱱ ᱜᱮᱭᱟ᱾ ᱛᱚ ᱦᱚᱸ ᱵᱮᱥ ᱜᱮᱭᱟ᱾ ᱪᱮᱫ ᱞᱮᱠᱟᱱ ᱰᱟᱠᱛᱟᱨ ᱭᱟ? ᱢᱟᱥᱮ ᱧᱮᱞᱮ ᱯᱮᱥᱮ ᱪᱮᱫ ᱞᱮᱠᱟ? ᱨᱟ ᱨᱟ ᱛᱮ ᱢᱚᱴᱟ ᱠᱚ ᱜᱟᱞᱟᱭᱮᱱ ᱛᱤᱧᱟ᱾ ᱵᱟᱭ ᱢᱚᱡᱚᱜ ᱠᱟᱱᱟ ᱰᱟᱠᱛᱟᱨ᱾ ᱥᱮᱞᱟᱭᱤᱱ, ᱥᱮᱞᱟᱭᱤᱱ ᱠᱚ ᱵᱟᱹᱭᱥᱟᱹᱣ, ᱥᱮᱞᱟᱭᱤᱱ᱾ Saline, saline. Saline. Saline ᱠᱚ ᱵᱟᱹᱭᱥᱟᱹᱣ, ᱥᱮᱞᱟᱭᱤᱱ, ᱥᱮᱞᱟᱭᱤᱱ᱾ ᱠᱟᱛᱷᱟ ᱦᱮ, ᱠᱟᱛᱷᱟ ᱦᱮ᱾ ᱚᱱᱛᱮ ᱫᱚ ᱵᱟᱹᱧ ᱪᱟᱞᱟᱜ ᱠᱟᱱᱟ ᱤᱧ ᱫᱚ᱾ ᱵᱟᱥ, ᱥᱮᱞᱟᱭᱤᱱ᱾ ᱵᱟᱝ, ᱥᱮᱞᱟᱭᱤᱱ᱾ ᱦᱟᱭ ᱨᱮ, ᱢᱟᱥᱮ, ᱱᱤᱛᱚᱜ ᱫᱚ ᱪᱮᱛᱟᱣᱮᱱ ᱛᱟᱞᱮᱭᱟ ᱦᱚ᱾ ᱪᱮᱫ? ᱦᱳᱭ, ᱤᱡ ᱫᱟᱭ, ᱛᱷᱚᱲᱟ ᱜᱟᱱ ᱧᱮᱞᱮᱭᱟ᱾ ᱪᱮᱫ ᱞᱮᱠᱟ ᱤᱡ ᱫᱟ, ᱵᱟᱭ ᱪᱤᱠᱤᱛᱥᱟ ᱞᱮᱠᱷᱟᱱ ᱫᱚ ᱦᱩᱭᱩᱜᱼᱟ? ᱛᱷᱟᱹᱨᱤ ᱟᱹᱜᱩᱭ ᱢᱮ ᱵᱩᱲᱤ᱾ ᱛᱷᱟᱹᱨᱤ ᱟᱹᱜᱩᱭ ᱢᱮ ᱫᱚ᱾ ᱦᱟᱭ ᱨᱮ, ᱤᱧᱟᱜ ᱡᱟᱸᱜᱟ ᱠᱚᱨᱮ ᱤᱡ ᱠᱮᱫᱟ᱾ ᱪᱮᱫᱟᱜ ᱱᱚᱣᱟ ᱫᱚ ᱤᱧᱟᱜ ᱡᱟᱸᱜᱟ ᱨᱮᱢ ᱡᱚᱨᱚ ᱟᱭ ᱵᱩᱲᱤ᱾ ᱟᱭ ᱵᱩᱲᱤ᱾ ᱚᱲᱟᱜ ᱦᱚᱭ ᱤᱫᱤ ᱠᱟᱱᱟ ᱠᱚ᱾ ᱚᱱᱮ ᱩᱱᱤ ᱠᱩᱞ ᱠᱟᱭ ᱢᱮ, ᱳᱭ᱾ ᱦᱟᱭ ᱨᱮ, ᱢᱟ ᱱᱤᱛᱚᱜ ᱤᱡ ᱢᱮ᱾ ᱢᱟ ᱱᱤᱛᱚᱜ ᱤᱡ ᱢᱮ, ᱛᱤᱱᱟᱹᱜ ᱤᱡ ᱢᱮᱱᱟᱜ᱾ ᱦᱳᱭ, ᱤᱧ ᱴᱷᱮᱱ ᱦᱤᱡᱩᱜ ᱢᱮ᱾ ᱤᱡ ᱡᱚᱢ ᱩᱥᱟᱹᱨᱟ ᱢᱮ, ᱤᱡ ᱡᱚᱢ᱾ ᱢᱟ, ᱟᱹᱰᱤ ᱪᱷᱩᱴᱩᱣᱟᱹ ᱢᱟ᱾ ᱯᱨᱚᱛᱷᱚᱢ ᱠᱷᱚᱱ ᱜᱮᱢ ᱤᱭᱟᱹᱭᱮᱫᱟ? ᱦᱮᱸ, ᱟᱞᱚᱢ ᱤᱭᱟᱹ, ᱯᱨᱚᱛᱷᱚᱢ ᱠᱷᱚᱱ ᱤᱧ ᱵᱷᱤᱰᱤᱭᱳ᱾ ᱧᱮᱞ ᱯᱮ ᱵᱚᱭᱦᱟ, ᱱᱚᱣᱟ ᱫᱚ ᱵᱟᱯᱞᱟ ᱨᱮᱭᱟᱜ ᱠᱟᱱᱟ, ᱠᱟᱴᱟ ᱠᱚ ᱟᱹᱨᱩᱵᱚᱜ ᱠᱟᱱᱟ᱾ ᱴᱤᱝ ᱴᱤᱝ ᱴᱚᱭ᱾ ᱪᱤᱠᱟ ᱟᱨᱚ ᱡᱳᱨ ᱜᱮ ᱡᱷᱟᱴᱠᱟ ᱡᱷᱟᱹᱨᱤ? ᱪᱤᱠᱟ ᱟᱬᱜᱚᱢ ᱡᱷᱟᱹᱞᱤ ᱢᱚᱨᱫᱟ ᱥᱮ ᱪᱤᱠᱟ ᱫᱮᱢ ᱭᱟ? ᱴᱟᱠᱟ ᱨᱮ᱾ ᱪᱤᱠᱟ ᱟᱬᱜᱚᱢ ᱡᱷᱟᱹᱞᱤ ᱢᱚᱨᱫᱟ? ᱵᱟᱹᱱᱩᱜ ᱠᱚᱣᱟ᱾ ᱡᱳᱨ ᱧᱚᱜ ᱛᱮ ᱠᱮᱢᱮᱨᱟ ᱢᱮ ᱜᱚᱴᱟ᱾ ᱵᱟᱵᱟ ᱟᱬᱜᱚᱢ ᱡᱷᱟᱹᱞᱤ ᱚᱨᱮᱫ ᱠᱟᱱᱟ ᱩᱱᱤ᱾ ᱟᱬᱜᱚᱢ ᱡᱷᱟᱹᱞᱤ ᱚᱨᱮᱫ ᱠᱟᱱᱟ, ᱟᱬᱜᱚᱢ ᱡᱷᱟᱹᱞᱤ ᱚᱨᱮᱫ ᱰᱟᱝᱜᱟᱨ᱾ ᱦᱚᱲ ᱢᱟ ᱠᱟᱛᱷᱟ ᱚᱱᱟ ᱰᱩᱵᱟᱹᱨ ᱠᱚ᱾ ᱥᱚᱱᱟ ᱨᱮᱱᱟᱜ ᱜᱤᱞᱟᱹᱥ ᱞᱮ ᱮᱢᱟᱜ ᱢᱮᱭᱟ, ᱪᱟ ᱧᱩ ᱵᱟᱠᱷᱨᱟ ᱞᱮ᱾ ᱥᱚᱱᱟ ᱨᱮᱱᱟᱜ᱾ ᱯᱮᱠᱮᱴ ᱞᱟᱜᱟᱣ, ᱯᱮᱠᱮᱴ, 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 ᱯᱮᱠᱮᱴ ᱢᱮᱱᱟᱜ ᱫᱚ᱾ ᱚᱱᱟ ᱫᱚ ᱠᱚᱵᱷᱟᱨ ᱛᱮ ᱠᱟᱱᱟ ᱛᱚ, ᱚᱱᱟ ᱥᱚᱱᱟ ᱨᱮᱱᱟᱜ ᱵᱟᱝ ᱧᱮᱞ ᱴᱷᱤᱠᱚᱜ ᱠᱟᱱᱟ᱾ ᱳᱭ, ᱫᱤᱯ, ᱦᱚᱴ᱾ ᱥᱤᱴᱟᱹᱯᱟᱹᱴᱤ, ᱥᱤᱴᱟᱹᱯᱟᱹᱴᱤ ᱪᱮᱫ ᱠᱟᱴᱠᱚᱢ? ᱚ, ᱥᱤᱴᱟᱹᱯᱟᱹᱴᱤ ᱠᱟᱴᱠᱚᱢ ᱭᱟ᱾ ᱚ, ᱥᱤᱴᱟᱹᱯᱟᱹᱴᱤ ᱠᱟᱴᱠᱚᱢ᱾ ᱦᱚᱨᱚᱜ ᱢᱮ, ᱦᱚᱨᱚᱜ ᱢᱮ, ᱤᱭᱟᱹ ᱠᱟᱱ ᱫᱚ᱾ ᱜᱳᱞᱰᱮᱱ, ᱜᱳᱞᱰᱮᱱ ᱪᱮᱱ ᱠᱟᱱᱟ, ᱜᱳᱞᱰᱮᱱ ᱪᱮᱱ᱾ ᱚᱱᱟ ᱜᱳᱞᱰᱮᱱ, ᱚᱱᱟ ᱠᱟᱡᱽᱨᱟᱴᱤ᱾ ᱥᱤᱥᱴᱟᱨ, ᱚᱠᱟ ᱠᱷᱚᱱ ᱫᱚᱦᱚ ᱞᱮᱫᱟ ᱱᱤᱭᱟᱹ ᱫᱚ? ᱦᱤᱲᱤᱧ ᱟᱠᱟᱫ, ᱚᱱᱟ ᱛᱮᱜᱮ ᱵᱟᱭ ᱠᱩᱥᱤᱜ ᱠᱟᱱᱟ ᱵᱟᱝ? ᱦᱮᱸ ᱫᱚ, ᱦᱚᱦᱚᱣᱟᱭ ᱢᱮ ᱭᱟ᱾ ᱴᱷᱤᱠ ᱜᱮᱭᱟ, ᱦᱩᱭᱱᱟ᱾ ᱚᱱᱟ ᱯᱟᱠᱲᱟ, ᱯᱟᱠᱲᱟ, ᱠᱮᱢᱮᱨᱟᱢᱮᱱ᱾ ᱟᱨᱮ ᱠᱮᱢᱮᱨᱟᱢᱮᱱ᱾ ᱯᱷᱳᱠᱟᱥ ᱠᱟᱨᱚ ᱪᱷᱩᱲᱤ ᱠᱚ᱾ ᱛᱩᱨᱟᱹᱛ ᱵᱮᱱ ᱟᱲᱟᱜ ᱠᱮᱫ᱾ ᱪᱮᱫ? ᱦᱮᱸ? ᱵᱟᱵᱟ, ᱤᱢᱤᱨ ᱵᱟᱹᱧ ᱟᱫ ᱠᱟᱫ ᱫᱚ᱾ ᱚᱠᱟᱨᱮᱧ ᱟᱫ ᱠᱟᱫᱟ ᱤᱢᱤᱨ? ᱦᱟᱨᱮ ᱜᱚ᱾ ᱳᱭ, ᱯᱟᱠᱲᱟ? ᱚ, ᱯᱟᱠᱲᱟ᱾ ᱤᱧ ᱫᱚ ᱪᱤᱠᱟᱹᱛᱮ ᱠᱟᱛᱨᱟ ᱴᱷᱤᱠ ᱜᱮᱭᱟ᱾ ᱪᱮᱫ ᱭᱟ? ᱱᱚᱣᱟ ᱨᱮᱱᱟᱜ ᱜᱞᱟᱥ ᱚᱴᱟᱝ ᱠᱟᱱ ᱛᱤᱧᱟᱹ᱾ ᱡᱳᱨ ᱧᱚᱜ ᱛᱮ ᱠᱮᱢᱮᱨᱟ᱾ ᱢᱟ ᱭᱟ, ᱩᱱᱤ ᱜᱮ 10 ᱢᱤᱱᱤᱴ᱾